ᱡᱤᱥᱩ ᱢᱟᱨᱟᱝ ᱜᱟᱛᱮ ᱠᱚ, ᱤᱧ ᱜᱮ ᱮᱞᱤᱯᱮᱱ ᱦᱮᱢᱵᱨᱚᱢ ᱟᱨ ᱯᱮ ᱧᱮᱞ ᱮᱫᱟ ᱰᱤᱡᱳ ᱯᱷᱚᱨ ᱡᱮᱥᱟᱥ ᱪᱮᱱᱮᱞ᱾ ᱟᱨ ᱱᱚᱣᱟ ᱪᱮᱱᱮᱞ ᱨᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱣ ᱞᱮᱠᱟ ᱜᱮ ᱛᱮᱦᱮᱧ ᱟᱨᱦᱚᱸ ᱢᱤᱫᱴᱮᱡ ᱵᱷᱤᱰᱤᱭᱳᱧ ᱟᱹᱜᱩ ᱟᱠᱟᱫᱟ᱾ ᱟᱨ ᱱᱚᱣᱟ ᱵᱷᱤᱰᱤᱭᱳ ᱨᱮᱵᱚᱱ ᱜᱟᱞᱢᱟᱨᱟᱣᱟ ᱡᱮ ᱟᱵᱚ ᱠᱚ ᱵᱟᱵᱚᱛ ᱨᱮ ᱥᱮ ᱤᱥᱟᱹᱭ ᱫᱷᱚᱨᱚᱢ ᱵᱟᱵᱚᱛ ᱨᱮ ᱢᱤᱫ ᱵᱚᱭᱦᱟ ᱪᱮᱫ ᱮ ᱢᱮᱱ ᱟᱠᱟᱫᱟ, ᱟᱫᱚ ᱚᱱᱟ ᱜᱮ ᱛᱮᱦᱮᱧ ᱵᱚᱱ ᱜᱟᱞᱢᱟᱨᱟᱣᱟ᱾ ᱟᱫᱚ ᱫᱮᱞᱟ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱫᱚ ᱫᱮᱞᱟ ᱛᱚᱵᱮ ᱚᱱᱟ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ, ᱤᱱᱟᱹ ᱛᱟᱭᱚᱢ ᱟᱨᱦᱚᱸ ᱵᱚᱱ ᱜᱟᱞᱢᱟᱨᱟᱣᱟ᱾ ᱤᱥᱟᱹᱭ ᱦᱚᱲ ᱢᱚᱛᱞᱚᱵ ᱦᱩᱭᱩᱜ ᱠᱟᱱᱟ ᱯᱟᱯᱤ ᱦᱚᱲ᱾ ᱵᱚᱭᱦᱟ, ᱟᱢ ᱫᱚ ᱚᱠᱟᱨᱮᱢ ᱧᱮᱞ ᱠᱮᱫᱟ ᱥᱮ ᱚᱠᱟᱨᱮᱢ ᱧᱟᱢ ᱠᱮᱫᱟ ᱡᱮ ᱤᱥᱟᱹᱭ ᱦᱚᱲ ᱠᱚ ᱯᱟᱯᱤ ᱦᱚᱲ ᱠᱟᱱᱟ? ᱢᱤᱫᱴᱮᱡ ᱠᱟᱛᱷᱟ ᱵᱟᱰᱟᱭ ᱫᱚᱦᱚ ᱠᱟᱜ ᱢᱮ ᱵᱚᱭᱦᱟ, ᱱᱚᱣᱟ ᱫᱷᱟᱹᱨᱛᱤ ᱨᱮ ᱛᱤᱱᱟᱹᱜ ᱢᱟᱱᱣᱟ ᱢᱮᱱᱟᱜ ᱠᱚᱣᱟ, ᱡᱚᱛᱚ ᱠᱚ ᱯᱟᱯᱤ ᱦᱚᱲ ᱠᱟᱱᱟ ᱠᱚ᱾ ᱡᱤᱥᱩ ᱢᱟᱹᱥᱤ ᱨᱮᱠᱚ ᱯᱟᱹᱛᱭᱟᱹᱣ ᱠᱟᱱᱟ, ᱩᱱᱠᱩ ᱜᱮ ᱥᱚᱱᱚᱛ ᱦᱚᱲ ᱫᱚ᱾ ᱚᱱᱟ ᱪᱷᱟᱰᱟ ᱫᱚ ᱱᱚᱣᱟ ᱫᱷᱟᱹᱨᱛᱤ ᱨᱮ ᱛᱤᱱᱟᱹᱜ ᱢᱮᱱᱟᱜ ᱠᱚᱣᱟ, ᱡᱚᱛᱚ ᱠᱚ ᱠᱟᱹᱭ ᱢᱟᱱᱣᱟ ᱠᱟᱱᱟ᱾ ᱩᱱᱠᱩ ᱠᱚ ᱢᱩᱫᱽᱨᱮ ᱟᱢ ᱦᱚᱸ ᱢᱮᱱᱟᱢᱟ᱾ ᱮᱱᱛᱮᱫ ᱟᱢ ᱫᱚ ᱡᱤᱥᱩ ᱢᱟᱹᱥᱤ ᱨᱮ ᱵᱟᱢ ᱯᱟᱹᱛᱭᱟᱹᱣ ᱠᱟᱱᱟ, ᱟᱨ ᱚᱱᱟᱛᱮ ᱥᱚᱱᱚᱛ ᱦᱚᱲ ᱫᱚ ᱟᱢ ᱫᱚᱢ ᱵᱟᱝ ᱠᱟᱱᱟ, ᱢᱟᱱᱮ ᱫᱚ ᱯᱟᱯᱤ ᱦᱚᱲ ᱠᱟᱱᱟᱢ᱾ ᱛᱚ ᱟᱢ ᱫᱚ ᱪᱤᱞᱤ ᱦᱚᱲᱮᱢ ᱦᱩᱭᱱᱟ, ᱯᱟᱯᱤ ᱦᱚᱲ ᱥᱮ ᱥᱩᱫᱷ? ᱤᱧ ᱢᱮᱱᱛᱮ ᱫᱚ ᱵᱟᱝ, ᱚᱠᱚᱭ ᱠᱚ ᱡᱤᱥᱩ ᱢᱟᱹᱥᱤ ᱨᱮᱠᱚ ᱯᱟᱹᱛᱭᱟᱹᱜᱼᱟ, ᱩᱱᱠᱩ ᱡᱚᱛᱚ ᱠᱚ ᱨᱮᱜᱮ ᱱᱚᱣᱟ ᱫᱚ ᱦᱩᱭᱩᱜᱼᱟ᱾ ᱚᱠᱚᱭ ᱠᱚ ᱡᱤᱥᱩ ᱢᱟᱹᱥᱤ ᱨᱮᱠᱚ ᱯᱟᱹᱛᱭᱟᱹᱜᱼᱟ, ᱡᱤᱥᱩ ᱢᱟᱹᱥᱤᱭᱟᱜ ᱢᱟᱭᱟᱢ ᱛᱮᱜᱮ ᱩᱱᱠᱩ ᱫᱚ ᱠᱟᱹᱭ ᱤᱠᱟᱹ ᱠᱚ ᱧᱟᱢᱟ, ᱵᱟᱧᱪᱟᱣ ᱠᱚ ᱧᱟᱢᱟ, ᱟᱨ ᱩᱱᱠᱩ ᱫᱚ ᱩᱱᱤᱭᱟᱜ ᱢᱟᱭᱟᱢ ᱛᱮᱜᱮ ᱠᱚ ᱥᱚᱱᱚᱛᱚᱜᱼᱟ᱾ ᱠᱷᱟᱹᱞᱤ ᱟᱢ ᱫᱚ ᱢᱮᱱ ᱢᱮ, ᱤᱧ ᱴᱷᱮᱱ ᱦᱮᱡ ᱠᱟᱛᱮ ᱟᱢ ᱫᱚ ᱢᱮᱱ ᱢᱮ ᱵᱚᱞᱮ ᱤᱧ ᱫᱚᱧ ᱥᱚᱱᱚᱛ ᱦᱚᱲ ᱠᱟᱱᱟ᱾ ᱟᱢ ᱫᱚᱢ ᱪᱤᱞᱤ ᱠᱟᱱᱟ ᱵᱚᱭᱦᱟ, ᱥᱮᱢ ᱚᱠᱚᱭ ᱠᱟᱱᱟ? ᱚᱱᱟᱛᱮ ᱟᱢᱟᱜ ᱠᱟᱛᱷᱟᱧ ᱟᱸᱡᱚᱢᱟ᱾ ᱚᱠᱚᱭ ᱡᱤᱥᱩ ᱢᱟᱹᱥᱤ ᱤᱧᱮ ᱵᱟᱪᱷᱟᱣ ᱠᱟᱫᱤᱧᱟ, ᱩᱱᱤ ᱦᱚᱦᱚ ᱠᱟᱣᱫᱤᱧᱟ, ᱩᱱᱤᱭᱟᱜ ᱠᱟᱛᱷᱟᱧ ᱟᱸᱡᱚᱢᱟ᱾ ᱟᱨ ᱟᱢ ᱠᱷᱚᱱ ᱵᱟᱹᱲᱛᱤ ᱫᱚ ᱩᱱᱤ ᱡᱤᱥᱩ ᱢᱟᱹᱥᱤ ᱵᱟᱰᱟᱭᱟ ᱡᱮ ᱱᱚᱣᱟ ᱫᱷᱟᱹᱨᱛᱤ ᱨᱮ ᱪᱮᱫ ᱞᱮᱠᱟ ᱡᱤᱭᱚᱱᱤᱧ ᱠᱷᱮᱢᱟᱣ ᱫᱟ᱾ ᱯᱟᱨ ᱤᱧ ᱫᱚ ᱚᱱᱠᱟᱧ ᱦᱩᱫᱤᱥ ᱫᱟ ᱠᱤ ᱟᱢ ᱫᱚ ᱯᱟᱯᱤ ᱜᱮᱢ ᱛᱟᱦᱮᱱᱟ᱾ ᱵᱟᱝᱟ ᱵᱚᱭᱦᱟ, ᱚᱱᱠᱟᱱ ᱠᱟᱛᱷᱟ ᱫᱚ ᱵᱟᱝ ᱠᱟᱱᱟ᱾ ᱚᱠᱚᱭᱴᱟᱜ ᱡᱤᱥᱩ ᱢᱟᱹᱥᱤ ᱟᱸᱜᱚᱪ ᱠᱟᱫᱮᱭᱟ ᱥᱟᱹᱨᱤ ᱢᱚᱱᱮᱛᱮ, ᱩᱱᱤ ᱫᱚ ᱛᱤᱥ ᱨᱮᱦᱚᱸ ᱠᱟᱹᱭ ᱨᱮᱫᱚ ᱵᱟᱭ ᱛᱟᱦᱮᱸ ᱫᱟᱲᱮᱭᱟᱜᱼᱟ᱾ ᱚᱠᱚᱭᱴᱟᱜ ᱠᱟᱹᱭ ᱨᱮ ᱛᱟᱦᱮᱱᱟ? ᱚᱠᱚᱭ ᱫᱚ ᱡᱤᱥᱩ ᱢᱟᱹᱥᱤ ᱵᱟᱭ ᱟᱸᱜᱚᱪ ᱠᱟᱫᱮᱭᱟ, ᱚᱠᱚᱭ ᱫᱚ ᱡᱤᱥᱩ ᱢᱟᱹᱥᱤᱭᱟᱜ ᱦᱩᱠᱩᱢ ᱵᱟᱭ ᱵᱟᱛᱟᱣ ᱫᱟ, ᱟᱨ ᱩᱱᱤ ᱜᱮ ᱠᱟᱹᱭ ᱨᱮᱫᱚᱭ ᱛᱟᱦᱮᱱᱟ, ᱡᱮᱢᱚᱱ ᱟᱢ ᱦᱚᱸ ᱢᱮᱱᱟᱢᱟ ᱱᱤᱛᱚᱜ᱾ ᱟᱨ ᱱᱚᱝᱠᱟᱱ ᱯᱟᱯᱤ ᱦᱚᱲ ᱞᱟᱹᱜᱤᱫ ᱫᱚ ᱪᱟᱦᱮ ᱫᱩᱱᱤᱭᱟᱹ ᱨᱮ 10ᱴᱤ ᱡᱤᱥᱩ ᱢᱟᱹᱥᱤ ᱠᱚ ᱦᱤᱡᱩᱜ᱾ ᱟᱸᱡᱚᱢ ᱢᱮ ᱵᱚᱭᱦᱟ, ᱡᱤᱥᱩ ᱢᱟᱹᱥᱤ ᱫᱚ ᱢᱤᱫ ᱫᱷᱟᱣ ᱜᱮ ᱦᱮᱡ ᱠᱟᱛᱮ ᱡᱩᱜᱽ ᱡᱩᱜᱽ ᱨᱮᱭᱟᱜ ᱯᱩᱨᱩᱪᱷᱩᱱ ᱠᱟᱹᱢᱤ ᱡᱚᱛᱚᱭ ᱯᱩᱨᱟᱹᱣ ᱠᱟᱫᱟ᱾ ᱟᱨ ᱚᱱᱟ ᱫᱚ ᱡᱤᱥᱩ ᱢᱟᱹᱥᱤ ᱟᱭᱟᱜ ᱢᱟᱭᱟᱢ ᱡᱚᱨᱚ ᱠᱟᱛᱮ ᱱᱚᱣᱟ ᱫᱷᱟᱹᱨᱛᱤ ᱨᱮᱱ ᱦᱚᱲ ᱛᱤᱱᱟᱹᱜ ᱩᱱᱤ ᱨᱮᱠᱚ ᱯᱟᱹᱛᱭᱟᱹᱜᱼᱟ, ᱩᱱᱠᱩ ᱫᱚ ᱡᱚᱛᱚ ᱠᱚ ᱥᱚᱱᱚᱛ ᱚᱪᱚᱜᱼᱟ ᱟᱨ ᱠᱚ ᱥᱚᱱᱚᱛ ᱟᱠᱟᱱᱟ᱾ 10ᱴᱤ ᱡᱤᱥᱩ ᱢᱟᱹᱥᱤ ᱫᱚ ᱵᱟᱝ ᱡᱟᱹᱨᱩᱲᱚᱜᱼᱟ, ᱢᱤᱫᱴᱮᱡ ᱡᱤᱥᱩ ᱢᱟᱹᱥᱤ ᱛᱮᱜᱮ ᱱᱚᱣᱟ ᱫᱷᱟᱹᱨᱛᱤ ᱨᱮᱱ ᱛᱤᱱᱟᱹᱜ ᱢᱟᱱᱣᱟ ᱢᱮᱱᱟᱜ ᱠᱚ, ᱩᱱᱠᱩ ᱡᱚᱛᱚ ᱠᱚ ᱥᱚᱱᱚᱛᱚᱜᱼᱟ᱾ ᱱᱚᱣᱟ ᱠᱟᱛᱷᱟ ᱫᱚ ᱵᱟᱰᱟᱭ ᱫᱚᱦᱚ ᱠᱟᱜ ᱢᱮ᱾ ᱫᱩᱱᱤᱭᱟᱹ ᱨᱮ ᱡᱚᱛᱚ ᱫᱷᱚᱨᱚᱢ ᱨᱮ ᱯᱟᱯᱤ ᱦᱚᱲ ᱢᱮᱱᱟᱜ ᱠᱚᱣᱟ᱾ ᱧᱮᱞ ᱢᱮ ᱵᱚᱭᱦᱟ, ᱟᱢ ᱫᱚ ᱫᱷᱚᱨᱚᱢ ᱵᱟᱵᱚᱛ ᱨᱮᱦᱚᱸ ᱵᱟᱰᱟᱭ ᱫᱚ ᱵᱟᱹᱱᱩᱜ ᱛᱟᱢᱟ, ᱟᱨ ᱫᱷᱚᱨᱚᱢ ᱵᱟᱵᱚᱛ ᱨᱮᱢ ᱨᱚᱲ ᱮᱫᱟ᱾ ᱟᱢᱟᱜ ᱢᱮᱱ ᱨᱮᱫᱚ ᱱᱚᱣᱟ ᱫᱷᱟᱹᱨᱛᱤ ᱨᱮ ᱚᱠᱚᱭ ᱠᱚ ᱫᱷᱤᱨᱤ ᱠᱚ, ᱫᱟᱨᱮ ᱠᱚ ᱟᱨ ᱢᱤᱢᱤᱫ ᱟᱜ ᱥᱤᱨᱡᱚᱱ ᱠᱚᱠᱚ ᱰᱚᱵᱚᱜ ᱟᱜ ᱠᱟᱱ, ᱩᱱᱠᱩ ᱦᱚᱸ ᱡᱟᱹᱱᱤᱡ ᱠᱚ ᱫᱷᱚᱨᱚᱢ ᱮᱫᱟ ᱟᱢᱟᱜ ᱢᱮᱱ ᱨᱮᱫᱚ᱾ ᱢᱮᱱᱠᱷᱟᱱ ᱱᱚᱝᱠᱟᱱ ᱠᱟᱛᱷᱟ ᱫᱚ ᱵᱟᱝ ᱠᱟᱱᱟ ᱵᱚᱭᱦᱟ᱾ ᱫᱷᱚᱨᱚᱢ ᱫᱚ ᱪᱮᱫ ᱠᱟᱱᱟ, ᱟᱢ ᱫᱚ ᱱᱤᱛ ᱦᱚᱸ ᱵᱟᱢ ᱵᱟᱰᱟᱭᱟ᱾ ᱱᱚᱣᱟ ᱫᱷᱟᱹᱨᱛᱤ ᱨᱮ ᱫᱷᱚᱨᱚᱢ ᱦᱚᱲ ᱜᱮ ᱵᱟᱹᱱᱩᱜ ᱠᱚᱣᱟ᱾ ᱫᱷᱚᱨᱚᱢ ᱜᱮ ᱵᱟᱹᱱᱩᱜ ᱠᱷᱟᱱ ᱱᱚᱣᱟ ᱫᱷᱟᱹᱨᱛᱤ ᱨᱮ ᱫᱷᱚᱨᱚᱢ ᱦᱚᱲ ᱫᱚ ᱪᱤᱠᱟ ᱛᱮᱠᱚ ᱦᱩᱭᱩᱜᱼᱟ? ᱟᱨ ᱫᱷᱚᱨᱚᱢ ᱫᱚ ᱩᱱᱤ ᱠᱟᱱ ᱜᱮᱭᱟ, ᱚᱠᱚᱭ ᱫᱚ ᱡᱤᱥᱩ ᱢᱟᱹᱥᱤ ᱥᱮ ᱤᱥᱥᱚᱨ, ᱩᱱᱤ ᱠᱟᱱ ᱜᱮᱭᱟᱭ ᱫᱷᱚᱨᱚᱢ ᱫᱚ᱾ ᱟᱨ ᱩᱱᱤ ᱨᱮ ᱚᱠᱚᱭ ᱯᱟᱹᱛᱭᱟᱹᱜᱼᱟ, ᱩᱱᱤ ᱜᱮ ᱫᱷᱚᱨᱚᱢ ᱫᱚᱭ ᱞᱮᱠᱷᱟᱜᱼᱟ᱾ ᱤᱧ ᱫᱚ ᱱᱤᱭᱟᱹ ᱤᱥᱟᱹᱭ ᱫᱷᱚᱨᱚᱢ ᱨᱮᱫᱚ ᱮᱠᱮᱱ ᱚᱱᱫᱷᱚ ᱵᱷᱚᱠᱛᱚ ᱜᱮ ᱡᱟᱹᱥᱛᱤ ᱫᱚᱧ ᱧᱮᱞ ᱟᱠᱟᱫ ᱠᱚᱣᱟ᱾ ᱤᱥᱟᱹᱭ ᱦᱚᱲ ᱫᱚ ᱵᱚᱭᱦᱟ ᱚᱱᱫᱷᱚ ᱵᱷᱚᱠᱛᱚ ᱫᱚᱠᱚ ᱵᱟᱝ ᱠᱟᱱᱟ᱾ ᱚᱱᱫᱷᱚ ᱵᱷᱚᱠᱛᱚ ᱫᱚᱠᱚ ᱚᱠᱚᱭ ᱠᱟᱱᱟ, ᱱᱤᱛ ᱦᱚᱸ ᱟᱹᱣᱨᱤᱢ ᱧᱮᱞ ᱩᱨᱩᱢ ᱠᱚᱣᱟ ᱟᱢ ᱫᱚ᱾ ᱮᱱᱛᱮ ᱵᱚᱭᱦᱟ, ᱟᱢᱟᱜ ᱢᱮᱫ ᱜᱮᱢᱟ ᱟᱺᱫᱷᱩᱣᱟᱹ ᱜᱮᱛᱟᱢ, ᱮᱱᱠᱷᱟᱱ ᱥᱟᱹᱨᱤ ᱵᱷᱚᱠᱛᱚ ᱟᱨ ᱚᱱᱫᱷᱚ ᱵᱷᱚᱠᱛᱚ ᱫᱚ ᱪᱤᱠᱟᱛᱮᱢ ᱧᱮᱞ ᱴᱷᱤᱠ ᱠᱚᱣᱟ? ᱱᱤᱛᱚᱜ ᱟᱢ ᱥᱟᱢᱟᱝ ᱨᱮ ᱚᱠᱚᱭ ᱠᱚᱠᱚ ᱫᱮᱵᱟ ᱥᱮᱵᱟᱣᱟᱜ ᱠᱟᱱ, ᱢᱤᱫᱴᱮᱡ ᱫᱷᱤᱨᱤ ᱠᱚ ᱢᱮᱛᱟᱜ ᱠᱟᱱ, "ᱱᱩᱭ ᱫᱚ ᱟᱞᱮᱨᱮᱱ ᱤᱥᱥᱚᱨ ᱠᱟᱱᱟᱭ", ᱢᱤᱫᱴᱮᱡ ᱫᱟᱨᱮ ᱠᱚ ᱢᱮᱛᱟᱜ ᱠᱟᱱ, "ᱱᱩᱭ ᱫᱚ ᱟᱞᱮᱨᱮᱱ ᱤᱥᱥᱚᱨ ᱠᱟᱱᱟᱭ", ᱛᱚ ᱩᱱᱠᱩ ᱵᱟᱵᱚᱛ ᱨᱮ ᱵᱚᱭᱦᱟ ᱟᱢ ᱫᱚ ᱪᱮᱫ ᱮᱢ ᱢᱮᱱᱫᱟ? ᱩᱱᱠᱩ ᱢᱟᱢ ᱢᱮᱛᱟ ᱠᱚ ᱠᱟᱱ ᱥᱟᱹᱨᱤ ᱵᱷᱚᱠᱛᱚ, ᱟᱨ ᱚᱠᱚᱭ ᱠᱚ ᱥᱟᱹᱨᱤ ᱤᱥᱥᱚᱨ ᱠᱚ ᱫᱮᱵᱟ ᱥᱮᱵᱟᱣᱟᱭ ᱠᱟᱱᱟ, ᱩᱱᱠᱩ ᱫᱚᱢ ᱢᱮᱛᱟ ᱠᱚ ᱠᱟᱱᱟ ᱚᱱᱫᱷᱚ ᱵᱷᱚᱠᱛᱚ᱾ ᱪᱮᱫᱟᱜ ᱡᱮ ᱚᱠᱚᱭ ᱠᱚ ᱡᱤᱥᱩ ᱢᱟᱹᱥᱤ ᱨᱮᱠᱚ ᱯᱟᱹᱛᱭᱟᱹᱣ ᱠᱟᱱᱟ, ᱩᱱᱠᱩ ᱫᱚ ᱡᱤᱣᱤ ᱥᱮᱫ ᱞᱮᱠᱟ ᱛᱮᱠᱚ ᱫᱮᱵᱟ ᱥᱮᱵᱟᱭᱮᱫᱟ, ᱟᱨ ᱚᱱᱟᱛᱮ ᱱᱩᱠᱩ ᱫᱚ ᱟᱢ ᱚᱱᱫᱷᱚ ᱵᱷᱚᱠᱛᱚᱢ ᱢᱮᱛᱟ ᱠᱚ ᱠᱟᱱᱟ᱾ ᱢᱮᱱᱠᱷᱟᱱ ᱱᱩᱠᱩ ᱤᱥᱟᱹᱭ ᱜᱮ ᱥᱟᱹᱨᱤ ᱵᱷᱚᱠᱛᱚ ᱠᱟᱱᱟ ᱠᱚ, ᱮᱱᱛᱮ ᱱᱩᱠᱩ ᱫᱚ ᱡᱤᱣᱤ ᱥᱮᱫ ᱛᱮ ᱫᱮᱵᱟ ᱥᱮᱵᱟ ᱠᱚ ᱠᱟᱹᱢᱤᱭᱮᱫᱟ᱾ ᱟᱨ ᱱᱩᱠᱩ ᱫᱚ ᱛᱤᱥ ᱦᱚᱸ ᱟᱢ ᱫᱚ ᱵᱟᱢ ᱩᱨᱩᱢ ᱫᱟᱲᱮᱭᱟᱠᱚᱣᱟ, ᱮᱱᱛᱮ ᱟᱢᱟᱜ ᱢᱮᱫ ᱫᱚ ᱟᱺᱫᱷᱩᱣᱟᱹ ᱜᱮᱛᱟᱢᱟ᱾ ᱠᱷᱟᱹᱞᱤ ᱠᱚ ᱢᱮᱱᱟ, "ᱵᱷᱟᱜᱽᱣᱟᱱ ᱥᱮ ᱰᱟᱨᱳ᱾" ᱵᱚᱛᱚᱨ ᱨᱮᱭᱟᱜ ᱠᱟᱛᱷᱟ ᱫᱚ ᱪᱮᱫᱟᱜ ᱠᱚ ᱢᱮᱱᱟ ᱵᱚᱭᱦᱟ, ᱟᱢᱮᱢ ᱵᱟᱰᱟᱭ ᱜᱮᱭᱟ? ᱚᱱᱟ ᱦᱚᱸ ᱵᱟᱢ ᱵᱟᱰᱟᱭᱟ᱾ ᱟᱫᱚ ᱟᱸᱡᱚᱢ ᱢᱮᱧ ᱞᱟᱹᱭᱟᱢ ᱠᱟᱱᱟ᱾ ᱚᱠᱚᱭ ᱠᱚ ᱢᱮᱱᱟ ᱤᱥᱥᱚᱨ ᱵᱚᱛᱚᱨᱟᱭ ᱢᱮ, ᱩᱱᱠᱩ ᱫᱚ ᱤᱥᱥᱚᱨᱟᱜ ᱜᱩᱱ ᱠᱚ ᱵᱟᱰᱟᱭᱟ, ᱤᱥᱥᱚᱨᱟᱜ ᱠᱟᱹᱢᱤ ᱠᱚ ᱵᱟᱰᱟᱭᱟ, ᱡᱮ ᱤᱥᱥᱚᱨ ᱵᱟ ᱫᱚ ᱚᱠᱟ ᱞᱮᱠᱟᱱ ᱠᱟᱹᱢᱤ ᱦᱚᱲᱮ ᱠᱩᱥᱤᱭᱟᱠᱚ ᱠᱟᱱᱟ᱾ ᱡᱮ ᱚᱠᱚᱭ ᱠᱚᱠᱚ ᱢᱮᱱ ᱚᱪᱚᱜ ᱠᱟᱱ ᱡᱮ ᱵᱚᱛᱚᱨᱚᱜ ᱯᱮ, ᱩᱱᱠᱩ ᱫᱚ ᱵᱟᱹᱲᱤᱡ ᱠᱚ ᱠᱟᱹᱢᱤᱭᱮᱫᱟ, ᱟᱨ ᱚᱱᱟᱛᱮ ᱩᱱᱠᱩ ᱫᱚᱠᱚ ᱢᱮᱱ ᱮᱫᱟ ᱡᱮ ᱤᱥᱥᱚᱨ ᱵᱚᱛᱚᱨᱟᱭ ᱯᱮ᱾ ᱮᱱᱛᱮᱫ ᱚᱠᱚᱭ ᱠᱚ ᱵᱟᱹᱲᱤᱡ ᱠᱚ ᱠᱟᱹᱢᱤᱭᱮᱫᱟ, ᱱᱩᱠᱩ ᱫᱚ ᱢᱤᱫ ᱫᱤᱱ ᱤᱥᱥᱚᱨ ᱵᱟ ᱵᱤᱪᱟᱹᱨ ᱨᱮᱭ ᱫᱩᱲᱩᱵ ᱠᱚᱣᱟ, ᱟᱨ ᱚᱱᱟ ᱵᱤᱪᱟᱹᱨ ᱨᱮ ᱩᱱᱠᱩ ᱫᱚ ᱱᱚᱨᱚᱠ ᱥᱮᱸᱜᱮᱞ ᱨᱮ ᱵᱟᱠᱷᱨᱟᱫᱟᱨ ᱠᱚ ᱦᱩᱭᱩᱜᱼᱟ᱾ ᱟᱫᱚ ᱱᱤᱛᱚᱜ ᱵᱚᱭᱦᱟ, ᱟᱢ ᱥᱟᱵ ᱠᱟᱜ ᱢᱮ, ᱟᱢ ᱵᱟᱹᱲᱤᱡ ᱮᱢ ᱠᱟᱹᱢᱤᱭᱮᱫᱟ, ᱛᱚ ᱟᱢ ᱢᱤᱫ ᱫᱤᱱᱮᱢ ᱵᱤᱪᱟᱹᱨ ᱫᱩᱥᱤᱜᱼᱟ ᱟᱨ ᱱᱚᱨᱚᱠ ᱥᱮᱸᱜᱮᱞ ᱨᱮᱢ ᱠᱷᱟᱫᱽᱞᱮᱜᱼᱟ᱾ ᱛᱚ ᱱᱚᱣᱟ ᱠᱟᱛᱷᱟ ᱟᱸᱡᱚᱢ ᱠᱟᱛᱮᱫ ᱟᱢᱮᱢ ᱵᱚᱛᱚᱨᱚᱜᱼᱟ ᱥᱮ ᱵᱟᱢ ᱵᱚᱛᱚᱨᱚᱜᱼᱟ? ᱛᱚ ᱚᱱᱟ ᱛᱮᱜᱮ ᱤᱥᱟᱹᱭ ᱦᱚᱲ ᱫᱚᱠᱚ ᱢᱮᱱᱟ ᱡᱮ ᱤᱥᱥᱚᱨ ᱵᱟᱵᱟ ᱵᱚᱛᱚᱨᱟᱭ ᱢᱮ᱾ ᱱᱩᱠᱩ ᱠᱷᱚᱡ ᱵᱟᱲᱟ ᱟᱸᱫᱷ ᱵᱷᱚᱠᱛᱤ ᱟᱨ ᱚᱠᱚᱭ ᱦᱚᱸ ᱵᱟᱹᱱᱩᱜ ᱠᱚᱣᱟ᱾ ᱚᱠᱚᱭ ᱠᱚ ᱡᱤᱥᱩ ᱢᱟᱹᱥᱤᱭᱟᱜ ᱠᱚ ᱯᱨᱚᱪᱟᱨᱮᱫ ᱠᱟᱱ, ᱩᱱᱠᱩ ᱫᱚ ᱵᱚᱭᱦᱟ ᱚᱱᱫᱷᱚ ᱵᱷᱚᱠᱛᱚ ᱫᱚᱠᱚ ᱵᱟᱝ ᱠᱟᱱᱟ᱾ ᱩᱱᱠᱩ ᱫᱚ ᱚᱠᱚᱭ ᱥᱟᱹᱨᱤᱭᱟᱜ ᱠᱚ ᱩᱫᱩᱜ ᱮᱫ ᱠᱟᱱ, ᱩᱱᱠᱩ ᱦᱚᱲ ᱠᱟᱱᱟ ᱠᱚ᱾ ᱚᱠᱚᱭ ᱫᱚ ᱡᱤᱥᱩ ᱢᱟᱹᱥᱤᱭᱟᱜ ᱵᱷᱟᱜᱮ ᱥᱚᱢᱵᱟᱫ ᱠᱚ ᱯᱨᱚᱪᱟᱨᱮᱫ ᱠᱟᱱ, ᱩᱱᱠᱩ ᱠᱟᱱᱟ ᱠᱚ᱾ ᱚᱠᱚᱭ ᱫᱚ ᱡᱤᱥᱩ ᱢᱟᱹᱥᱤᱭᱟᱜ ᱡᱤᱭᱚᱱ ᱨᱮᱭᱟᱜ ᱥᱚᱢᱵᱟᱫ ᱠᱚ ᱯᱨᱚᱪᱟᱨᱮᱫ ᱠᱟᱱ, ᱩᱱᱠᱩ ᱠᱟᱱᱟ ᱠᱚ᱾ ᱟᱨ ᱩᱱᱠᱩ ᱫᱚ ᱚᱱᱫᱷᱚ ᱵᱷᱚᱠᱛᱚ ᱠᱚ ᱵᱟᱝ ᱠᱟᱱᱟ᱾ ᱡᱤᱥᱩ ᱢᱟᱹᱥᱤᱭ ᱢᱮᱱ ᱟᱠᱟᱫᱟ, ᱟᱨᱮ ᱦᱩᱠᱩᱢ ᱠᱟᱣᱟᱫ ᱠᱚᱣᱟ, ᱚᱠᱚᱭ ᱠᱚ ᱡᱤᱥᱩ ᱢᱟᱹᱥᱤ ᱠᱚ ᱟᱸᱜᱚᱪ ᱠᱟᱫᱮ, ᱩᱱᱤ ᱢᱮᱛᱟ ᱠᱟᱣᱟᱫ ᱠᱚᱣᱟ, "ᱫᱩ ᱜᱚᱴᱟ ᱫᱷᱟᱹᱨᱛᱤ ᱪᱟᱞᱟᱜ ᱯᱮ ᱟᱨ ᱤᱧ ᱚᱠᱟ ᱠᱚᱧ ᱪᱮᱫ ᱟᱠᱟᱫ ᱯᱮ, ᱚᱱᱟ ᱪᱮᱫ ᱟᱠᱚ ᱯᱮ᱾ ᱵᱟᱵᱟ, ᱦᱚᱯᱚᱱ ᱟᱨ ᱥᱚᱱᱚᱛ ᱟᱛᱢᱟ ᱧᱩᱛᱩᱢ ᱛᱮ ᱵᱟᱯᱛᱤᱥ ᱠᱚᱯᱮ᱾" ᱱᱩᱠᱩ ᱦᱟᱨ ᱡᱟᱭᱜᱟ ᱯᱚᱱᱰᱤᱛ ᱯᱩᱨᱳᱦᱤᱛ ᱠᱚ ᱞᱟᱜᱟᱣ ᱠᱟᱜᱼᱟ᱾ ᱚᱠᱟᱨᱮᱢ ᱧᱮᱞ ᱠᱮᱫᱟ ᱵᱚᱭᱦᱟ, ᱥᱮ ᱚᱠᱟᱨᱮᱢ ᱧᱟᱢ ᱮᱫᱟ ᱟᱢ ᱫᱚ ᱡᱮ ᱤᱥᱟᱹᱭ ᱦᱚᱲ ᱫᱚ ᱯᱚᱱᱰᱤᱛ ᱯᱩᱨᱳᱦᱤᱛ ᱠᱚ ᱞᱟᱜᱟᱣᱮᱫ ᱠᱚᱣᱟ? ᱟᱢᱮᱢ ᱵᱟᱰᱟᱭ ᱜᱮᱭᱟ ᱡᱮ ᱚᱠᱟ ᱫᱮᱣᱟ ᱥᱮᱵᱟ ᱢᱟᱭᱟᱢ ᱨᱮᱭᱟᱜ ᱛᱟᱦᱮᱸ ᱠᱟᱱ, ᱚᱱᱟ ᱫᱚ ᱡᱤᱥᱩ ᱢᱟᱹᱥᱤ ᱛᱟᱦᱮᱱ ᱡᱚᱠᱷᱟᱡ ᱜᱮ ᱡᱚᱛᱚᱭ ᱠᱟᱹᱢᱤ ᱯᱩᱨᱟᱹᱣ ᱠᱟᱫᱟ᱾ ᱛᱚ ᱚᱠᱟᱨᱮ ᱟᱢ ᱫᱚᱢ ᱧᱮᱞ ᱮᱫᱟ ᱯᱚᱱᱰᱤᱛ ᱯᱩᱨᱳᱦᱤᱛ ᱟᱞᱮ ᱞᱮ ᱞᱟᱜᱟᱣᱮᱫ ᱠᱚᱣᱟ? ᱵᱟᱢ ᱵᱟᱰᱟᱭᱟ ᱵᱚᱭᱦᱟ, ᱚᱱᱟ ᱠᱚ ᱵᱟᱵᱚᱛ ᱨᱮᱫᱚ ᱟᱞᱚᱢ ᱢᱮᱱᱟ᱾ ᱫᱮᱣᱟ ᱥᱮᱵᱟ ᱵᱟᱵᱚᱛ ᱨᱮᱫᱚ ᱱᱤᱛᱚᱜ ᱫᱚ ᱟᱞᱮ ᱫᱚ ᱪᱤᱞᱤ ᱯᱚᱱᱰᱤᱛ ᱯᱩᱨᱳᱦᱤᱛ ᱦᱚᱸ ᱵᱟᱞᱮ ᱞᱟᱜᱟᱣᱮᱫ ᱠᱚᱣᱟ᱾ ᱯᱟᱨ ᱤᱧ ᱫᱚᱧ ᱢᱮᱱᱟ, ᱵᱷᱟᱜᱽᱣᱟᱱ ᱫᱚ ᱟᱢ ᱫᱚ ᱟᱞᱚᱢ ᱵᱚᱛᱚᱨᱟᱭᱟ᱾ ᱟᱢᱟᱜ ᱢᱮᱱ ᱨᱮᱫᱚ ᱵᱚᱭᱦᱟ ᱟᱢ ᱫᱚ ᱟᱹᱰᱤ ᱴᱷᱤᱠᱮᱢ ᱢᱮᱱ ᱟᱠᱟᱫᱟ, ᱢᱮᱱᱠᱷᱟᱱ ᱤᱧᱟᱹᱜ ᱢᱮᱱ ᱨᱮᱫᱚ ᱟᱢ ᱫᱚ ᱯᱩᱨᱟᱹ ᱵᱟᱹᱲᱤᱡ ᱜᱮᱢ ᱢᱮᱱ ᱟᱠᱟᱫᱟ᱾ ᱮᱱᱛᱮᱫ ᱟᱢᱮᱢ ᱢᱮᱱ ᱮᱫᱟ ᱤᱥᱥᱚᱨ ᱫᱚ ᱟᱞᱚᱢ ᱵᱚᱛᱚᱨᱟᱭᱟ᱾ ᱛᱚ ᱚᱠᱚᱭᱴᱟᱜ ᱤᱥᱥᱚᱨ ᱵᱟᱭ ᱵᱚᱛᱚᱨᱟᱭᱟ, ᱩᱱᱤ ᱫᱚ ᱱᱚᱣᱟ ᱫᱷᱟᱹᱨᱛᱤ ᱨᱮ ᱪᱮᱫ ᱵᱷᱟᱜᱮ ᱦᱚᱸ ᱵᱟᱭ ᱠᱟᱹᱢᱤ ᱫᱟᱲᱮᱭᱟᱜᱼᱟ᱾ ᱮᱱᱛᱮᱫ ᱟᱭᱟᱜ ᱢᱚᱱ ᱨᱮ ᱚᱠᱟᱴᱟᱜ ᱠᱩᱥᱤ ᱥᱟᱱᱟ ᱦᱮᱡ ᱟᱭᱟ ᱟᱨ ᱚᱱᱠᱟ ᱜᱮ ᱩᱱᱤ ᱠᱟᱹᱢᱤᱭᱟ᱾ ᱛᱚ ᱟᱡ ᱚᱠᱟᱴᱟᱜ ᱢᱚᱱ ᱨᱮ ᱠᱩᱥᱤ ᱥᱟᱱᱟ ᱦᱮᱡ ᱟᱭ ᱚᱱᱠᱟ ᱞᱮᱠᱟ ᱡᱩᱫᱤ ᱠᱟᱹᱢᱤ ᱠᱷᱟᱱ, ᱮᱸᱰᱮᱠᱷᱟᱱ ᱤᱥᱥᱚᱨᱟᱜ ᱢᱚᱱᱮ ᱞᱮᱠᱟ ᱫᱚ ᱩᱱᱤ ᱫᱚ ᱛᱤᱥ ᱦᱚᱸ ᱵᱟᱭ ᱠᱟᱹᱢᱤ ᱫᱟᱲᱮᱭᱟᱜᱼᱟ᱾ ᱟᱨ ᱱᱚᱣᱟ ᱠᱟᱛᱷᱟ ᱵᱟᱰᱟᱭ ᱫᱚᱦᱚ ᱠᱟᱜ ᱢᱮ ᱡᱮ ᱚᱠᱚᱭ ᱠᱚ ᱤᱥᱥᱚᱨᱟᱜ ᱢᱚᱱᱮ ᱞᱮᱠᱟ ᱵᱟᱠᱚ ᱥᱮᱱᱚᱜᱼᱟ, ᱵᱟᱠᱚ ᱠᱟᱹᱢᱤᱭᱟ, ᱩᱱᱠᱩ ᱫᱚ ᱛᱤᱥ ᱦᱚᱸ ᱥᱮᱨᱢᱟ ᱨᱟᱡᱽ ᱥᱮ ᱡᱟᱭᱡᱩᱜᱽ ᱡᱤᱭᱚᱱ ᱫᱚ ᱵᱟᱠᱚ ᱧᱟᱢᱟ ᱟᱨ ᱩᱱᱠᱩᱣᱟᱜ ᱡᱟᱭᱜᱟ ᱫᱚ ᱱᱚᱨᱚᱠ ᱨᱮᱜᱮ ᱦᱩᱭᱩᱜᱼᱟ᱾ ᱱᱩᱠᱩ ᱫᱚ ᱮᱠᱮᱱ ᱫᱷᱚᱨᱚᱢ ᱨᱮᱱ ᱫᱷᱟᱱᱫᱟ ᱵᱟᱞᱟ ᱠᱟᱱᱟ ᱠᱚ᱾ ᱫᱷᱚᱨᱚᱢ ᱨᱮᱱ ᱫᱷᱟᱱᱫᱟ ᱵᱟᱞᱟ ᱫᱚ ᱵᱚᱭᱦᱟ ᱚᱠᱚᱭᱮᱢ ᱢᱮᱛᱟ ᱠᱚ ᱠᱟᱱᱟ? ᱫᱷᱟᱱᱫᱟ ᱵᱟᱞᱟ ᱠᱚ ᱚᱠᱚᱭ ᱠᱟᱱᱟ ᱟᱢᱮᱢ ᱧᱮᱞ ᱴᱷᱤᱠ ᱠᱟᱜ ᱠᱚ ᱜᱮᱭᱟ? ᱵᱟᱭᱵᱮᱞ ᱡᱟᱦᱟᱸ ᱛᱤᱥᱚᱜ ᱮᱢ ᱯᱟᱲᱦᱟᱣ ᱠᱟᱱᱟ? ᱵᱟᱢ ᱯᱟᱲᱦᱟᱣ ᱠᱟᱱᱟ᱾ ᱟᱫᱚ ᱤᱧᱤᱧ ᱢᱮᱛᱟᱢ ᱠᱟᱱᱟ ᱵᱚᱭᱦᱟ, ᱢᱤᱫ ᱫᱷᱟᱣ ᱜᱟᱱ ᱵᱟᱭᱵᱮᱞ ᱯᱟᱲᱦᱟᱜ ᱢᱮ᱾ ᱡᱤᱥᱩ ᱢᱟᱹᱥᱤ ᱟᱡ ᱨᱮᱱ ᱪᱮᱞᱟ ᱠᱚ ᱪᱮᱫ ᱮ ᱢᱮᱛᱟ ᱟᱠᱟᱫ ᱠᱚ ᱛᱟᱦᱮᱱᱟ? ᱩᱱᱤ ᱢᱮᱛᱟᱜ ᱠᱚ ᱛᱟᱦᱮᱱᱟ ᱡᱮ ᱟᱯᱮ ᱯᱨᱚᱪᱟᱨ ᱯᱮ ᱪᱟᱞᱟᱜ ᱨᱮ, ᱟᱯᱮ ᱯᱨᱚᱪᱟᱨ ᱯᱮ, ᱥᱮᱨᱢᱟ ᱨᱟᱡᱽ ᱫᱚ ᱥᱩᱨ ᱟᱠᱟᱱᱟ᱾ ᱟᱨᱮ ᱢᱮᱛᱟᱜ ᱠᱚ ᱛᱟᱦᱮᱱᱟ, ᱵᱮᱜᱚᱨ ᱯᱚᱭᱥᱟ ᱛᱮᱯᱮ ᱧᱟᱢ ᱟᱠᱟᱫᱟ, ᱵᱮᱜᱚᱨ ᱯᱚᱭᱥᱟ ᱛᱮ ᱮᱢᱟᱣ ᱠᱚᱯᱮ᱾ ᱛᱚ ᱱᱚᱝᱠᱟᱱ ᱦᱚᱲ ᱫᱚ ᱵᱚᱭᱦᱟ ᱟᱢ ᱫᱚ ᱪᱤᱠᱟᱛᱮ ᱫᱷᱟᱱᱫᱟ ᱵᱟᱞᱟ ᱫᱚᱢ ᱢᱮᱛᱟᱣ ᱠᱚ ᱠᱟᱱᱟ? ᱠᱤ ᱢᱚᱛᱞᱚᱵ ᱢᱟᱱ ᱞᱮᱛᱮ ᱡᱟᱦᱟᱸᱭᱴᱟᱜ ᱦᱚᱲ ᱠᱚᱥᱴᱚ ᱨᱮ ᱢᱮᱱᱟᱭᱟ᱾ ᱟᱫᱚ ᱵᱚᱭᱦᱟ, ᱩᱱᱤ ᱫᱩᱠ ᱨᱮ, ᱠᱚᱥᱴᱚ ᱨᱮ ᱥᱮ ᱨᱩᱣᱟᱹ ᱦᱟᱹᱥᱩ ᱨᱮ ᱢᱮᱱᱟᱭ, ᱩᱱᱤ ᱦᱚᱲ ᱫᱚ, ᱚᱠᱚᱭᱮ ᱨᱩᱣᱟᱹᱜ ᱠᱟᱱ, ᱩᱱᱤ ᱦᱚᱲ ᱫᱚ ᱟᱯᱮ ᱫᱷᱚᱨᱚᱢ ᱨᱮᱱ ᱦᱚᱲ ᱫᱚ ᱵᱟᱠᱚ ᱧᱮᱞ ᱧᱟᱢᱮ ᱠᱟᱱᱟ ᱥᱮ ᱪᱮᱫ ᱞᱮᱠᱟ ᱵᱚᱭᱦᱟ? ᱟᱨ ᱩᱱᱠᱩ ᱫᱚ ᱩᱱᱤ ᱦᱚᱲ ᱴᱷᱮᱱ ᱫᱚ ᱵᱟᱠᱚ ᱦᱮᱡ ᱫᱟᱲᱮᱜ ᱠᱟᱱᱟ, ᱟᱨ ᱟᱠᱚᱣᱟᱜ ᱫᱷᱚᱨᱚᱢ ᱨᱮᱭᱟᱜ ᱠᱟᱛᱷᱟ ᱫᱚ ᱩᱱᱤ ᱫᱚ ᱵᱟᱠᱚ ᱞᱟᱹᱭ ᱫᱟᱲᱮᱭᱟᱭ ᱠᱟᱱᱟ᱾ ᱪᱮᱫᱟᱜ ᱤᱥᱟᱹᱭ ᱦᱚᱲ ᱠᱚ ᱪᱟᱞᱟᱜ ᱠᱟᱱᱟ, ᱟᱢᱮᱢ ᱵᱟᱰᱟᱭᱟ? ᱪᱮᱫᱟᱜ ᱡᱮ ᱩᱱᱠᱩ ᱨᱮ ᱫᱟᱭᱟ ᱢᱟᱭᱟ ᱢᱮᱱᱟᱜᱼᱟ, ᱟᱨ ᱩᱱᱠᱩ ᱠᱚ ᱵᱟᱰᱟᱭᱟ ᱡᱮ ᱡᱤᱥᱩ ᱢᱟᱹᱥᱤ ᱴᱷᱮᱱ ᱚᱠᱚᱭ ᱨᱟᱜ ᱦᱚᱢᱚᱨ ᱠᱟᱛᱮᱫ ᱯᱩᱨᱟᱹᱯᱩᱨᱤ ᱯᱟᱹᱛᱭᱟᱹᱣ ᱛᱮ ᱠᱚᱭᱟ, ᱟᱨ ᱩᱱᱤ ᱫᱚ ᱵᱩᱜᱤ ᱜᱮᱭ ᱧᱟᱢᱟ, ᱟᱨᱮ ᱵᱩᱜᱤᱜ ᱜᱮᱭᱟ᱾ ᱛᱚ ᱟᱯᱮ ᱨᱮᱢᱟ ᱫᱟᱭᱟ ᱢᱟᱭᱟ ᱢᱟ ᱵᱟᱹᱱᱩᱜ, ᱛᱚ ᱚᱱᱠᱟ ᱡᱟᱲᱟᱣ ᱟᱠᱟᱱ, ᱡᱟᱹᱵᱩᱱ ᱟᱠᱟᱱ ᱦᱚᱲ ᱴᱷᱮᱱ ᱫᱚ ᱟᱯᱮ ᱫᱚ ᱪᱤᱠᱟ ᱛᱮᱯᱮ ᱥᱩᱨ ᱫᱟᱲᱮᱭᱟᱜᱼᱟ? ᱟᱯᱮᱭᱟᱜ ᱢᱮᱱ ᱨᱮᱫᱚ ᱩᱱᱤ ᱡᱟᱲᱟᱣ ᱟᱠᱟᱱ, ᱨᱩᱣᱟᱹ ᱦᱟᱹᱥᱩᱜ ᱠᱟᱱᱮ, ᱜᱚᱡ ᱠᱷᱟᱱᱮ ᱜᱚᱡ ᱦᱚᱪᱚᱱᱟᱜ ᱜᱮ᱾ ᱛᱚ ᱚᱱᱟ ᱡᱟᱭᱜᱟ ᱨᱮ ᱵᱚᱭᱦᱟ, ᱤᱥᱟᱹᱭ ᱦᱚᱲ ᱠᱚ ᱪᱟᱞᱟᱜ ᱠᱟᱱ ᱠᱷᱟᱱ ᱫᱚ, ᱵᱷᱟᱹᱜᱤ ᱥᱚᱢᱵᱟᱫ ᱠᱚ ᱯᱨᱚᱪᱟᱨᱮᱫ ᱠᱷᱟᱱ ᱫᱚ, ᱟᱯᱮ ᱫᱚ ᱟᱹᱰᱤ ᱡᱚᱞᱚᱱ ᱯᱮ ᱵᱩᱡᱷᱟᱹᱣ ᱫᱟ, ᱥᱮ ᱵᱟᱝ? ᱟᱯᱮᱭᱟᱜ ᱢᱮᱱ ᱨᱮᱫᱚ ᱤᱥᱚᱨ ᱵᱮᱱᱟᱣ ᱢᱟᱱᱣᱟ ᱩᱱᱤ ᱱᱟᱥᱟᱣ ᱦᱚᱪᱚᱱᱟᱜ ᱜᱮ, ᱜᱚᱡ ᱦᱚᱪᱚᱱᱟᱜ ᱜᱮ, ᱩᱱᱤᱭᱟᱜ ᱡᱤᱣᱤ ᱫᱚ ᱱᱚᱥᱴᱚ ᱦᱚᱪᱚᱱᱟᱜ ᱜᱮ, ᱱᱚᱣᱟ ᱜᱮ ᱛᱟᱯᱮ ᱟᱯᱮᱭᱟᱜ ᱢᱚᱱᱮ ᱫᱚ᱾ ᱢᱮᱱᱠᱷᱟᱱ ᱟᱞᱮ ᱤᱥᱟᱹᱭ ᱦᱚᱲᱟᱜ ᱢᱚᱱᱮ ᱫᱚ ᱚᱱᱠᱟ ᱫᱚ ᱵᱟᱝ ᱠᱟᱱᱟ ᱡᱮ ᱟᱞᱮ ᱵᱟᱧᱪᱟᱣ ᱞᱮ ᱧᱟᱢ ᱟᱠᱟᱫᱼᱟ, ᱡᱮᱢᱚᱱ ᱩᱱᱠᱩ ᱦᱚᱸ ᱵᱟᱧᱪᱟᱣ ᱠᱚ ᱧᱟᱢ᱾ ᱟᱜᱟᱨ ᱢᱟᱱ ᱞᱮᱛᱮ ᱡᱟᱦᱟᱸᱭ ᱟᱢᱤᱨ ᱜᱮᱭᱟᱭ, ᱩᱱᱤ ᱛᱤᱥ ᱦᱚᱸ ᱵᱟᱢ ᱯᱚᱨᱤᱵᱚᱨᱛᱚᱱ ᱫᱟᱲᱮᱣᱟᱭᱟ᱾ ᱟᱢ ᱫᱚ ᱢᱤᱫᱴᱮᱱ ᱟᱹᱱᱫᱷᱩᱣᱟᱹ ᱦᱚᱲ ᱠᱟᱱᱟᱢ, ᱠᱟᱬᱟ ᱦᱚᱲ ᱠᱟᱱᱟᱢ᱾ ᱪᱮᱫᱟᱜ ᱱᱚᱣᱟ ᱠᱟᱛᱷᱟ ᱫᱚᱧ ᱢᱮᱱᱟ? ᱥᱩᱨ ᱨᱮᱭᱟᱜ ᱟᱜ ᱡᱩᱫᱤ ᱵᱟᱢ ᱧᱮᱞ ᱧᱟᱢᱟ, ᱮᱸᱰᱮᱠᱷᱟᱱ ᱥᱟᱺᱜᱤᱧ ᱨᱮᱭᱟᱜ ᱟᱜ ᱠᱚᱫᱚ ᱪᱤᱠᱟᱛᱮᱢ ᱧᱮᱞ ᱧᱟᱢᱟ? ᱯᱩᱛᱷᱤ ᱫᱤᱥᱚᱢ ᱨᱮᱱ ᱚᱠᱚᱭᱴᱟᱜ ᱫᱚ ᱡᱚᱱᱤ ᱞᱤᱵᱷᱟᱨ ᱠᱚ ᱢᱮᱛᱟᱭ ᱠᱟᱱ, ᱩᱱᱤ ᱢᱟᱢ ᱵᱟᱰᱟᱭ ᱠᱟᱫᱮ ᱜᱮ ᱡᱟᱹᱱᱤᱡ᱾ ᱩᱱᱤ ᱦᱚᱸ ᱡᱤᱥᱩ ᱢᱟᱹᱥᱤ ᱟᱸᱜᱚᱪ ᱠᱟᱫᱮᱭᱟ᱾ ᱵᱟᱰᱟᱭ ᱜᱮᱭᱟᱢ ᱩᱱᱤᱭᱟᱜ ᱛᱤᱱᱟᱹᱜ ᱫᱷᱚᱱ ᱫᱟᱹᱣᱞᱟᱹᱛ ᱢᱮᱱᱟᱜ ᱛᱟᱭᱟ, ᱛᱤᱱᱟᱹᱜ ᱴᱟᱠᱟ ᱯᱚᱭᱥᱟ ᱢᱮᱱᱟᱜ ᱛᱟᱭᱟ? ᱩᱱᱤ ᱫᱚ ᱨᱮᱸᱜᱮᱡ ᱦᱚᱲ ᱫᱚᱭ ᱵᱟᱝ ᱠᱟᱱᱟ ᱵᱚᱭᱦᱟ᱾ ᱟᱨ ᱟᱢᱮᱢ ᱢᱮᱱ ᱠᱟᱫᱟ ᱡᱮ ᱠᱤᱥᱟᱹᱬ ᱦᱚᱲ ᱫᱚ ᱡᱤᱥᱩ ᱢᱟᱹᱥᱤ ᱫᱚ ᱵᱟᱠᱚ ᱟᱸᱜᱚᱪᱮᱭᱟ, ᱥᱮ ᱡᱤᱥᱩ ᱢᱟᱹᱥᱤ ᱞᱟᱹᱜᱤᱫ ᱛᱮᱫᱚ ᱢᱚᱱ ᱫᱚ ᱵᱟᱝ ᱵᱚᱫᱚᱞᱚᱜ ᱛᱟᱠᱚᱣᱟ᱾ ᱛᱚᱧ ᱢᱮᱱᱟ ᱵᱚᱭᱦᱟ, ᱟᱢ ᱞᱮᱠᱟᱱ ᱵᱚᱠᱟ ᱦᱚᱲ ᱫᱚ ᱱᱚᱣᱟ ᱫᱷᱟᱹᱨᱛᱤ ᱨᱮ ᱪᱤᱞᱤ ᱜᱮ ᱵᱟᱹᱱᱩᱜ ᱠᱚᱣᱟ᱾ ᱟᱨ ᱱᱚᱣᱟ ᱫᱷᱟᱹᱨᱛᱤ ᱨᱮ ᱵᱚᱠᱟ ᱦᱚᱲ ᱢᱮᱱᱛᱮ ᱢᱮᱱᱟᱜ ᱠᱚ ᱠᱷᱟᱡ, ᱮᱠᱮᱱ ᱫᱚ ᱟᱢ ᱜᱮ ᱢᱮᱱᱟᱢᱟ᱾ ᱡᱚᱱᱤ ᱞᱤᱵᱷᱟᱨᱟᱜ ᱯᱟᱭᱥᱟ ᱢᱮᱱᱟᱜᱼᱟ 245 ᱠᱟᱨᱳᱲ, ᱟᱨ ᱱᱚᱣᱟ ᱫᱚ ᱵᱚᱭᱦᱟ ᱟᱢᱟᱜ ᱱᱚᱡᱚᱨ ᱨᱮᱫᱚ ᱛᱷᱚᱲᱟ ᱜᱮᱭᱟ᱾ ᱛᱚ ᱡᱤᱥᱩ ᱢᱟᱹᱥᱤ ᱪᱮᱫᱟᱜ ᱮ ᱟᱸᱜᱚᱪ ᱠᱮᱫᱮᱭᱟ, ᱟᱢᱮᱢ ᱵᱟᱰᱟᱭ ᱜᱮᱭᱟ? ᱵᱟᱢ ᱵᱟᱰᱟᱭᱟ᱾ ᱮᱱᱛᱮᱫ ᱤᱥᱥᱚᱨ ᱚᱠᱚᱭᱴᱟᱜ ᱮ ᱵᱟᱪᱷᱟᱣᱮᱭᱟ, ᱛᱚ ᱩᱱᱤ ᱫᱚᱭ ᱵᱟᱪᱷᱟᱣᱮ ᱜᱮᱭᱟ᱾ ᱟᱨ ᱡᱟᱦᱟᱸ ᱛᱤᱱᱟᱹᱜ ᱢᱚᱱᱮ ᱵᱚᱫᱚᱞ ᱵᱟᱭ ᱵᱚᱫᱚᱞ, ᱢᱮᱱᱠᱷᱟᱱ ᱤᱥᱥᱚᱨᱮ ᱵᱟᱪᱷᱟᱣ ᱞᱮᱠᱷᱟᱡ ᱩᱱᱤ ᱫᱚ ᱡᱤᱥᱩ ᱢᱟᱹᱥᱤ ᱥᱟᱢᱟᱝ ᱨᱮ ᱤᱠᱷᱲᱩᱢᱚᱜ ᱛᱮᱜᱮ ᱦᱩᱭᱩᱜ ᱛᱟᱭᱟ, ᱪᱟᱦᱮ ᱡᱟᱦᱟᱸ ᱛᱤᱱ ᱢᱟᱨᱟᱝ ᱦᱮᱨᱮᱞ ᱠᱟᱱ ᱜᱮ, ᱡᱤᱥᱩ ᱢᱟᱹᱥᱤ ᱥᱟᱢᱟᱝ ᱨᱮ ᱤᱠᱷᱲᱩᱢᱚᱜ ᱫᱚ ᱦᱩᱭᱩᱜ ᱛᱟᱭ ᱜᱮᱭᱟ᱾ ᱟᱫᱚ ᱫᱩᱞᱟᱹᱲᱤᱭᱟᱹ ᱵᱚᱭᱦᱟ ᱠᱚ, ᱛᱮᱦᱮᱧ ᱚᱠᱟ ᱠᱟᱛᱷᱟ ᱯᱮ ᱟᱸᱡᱚᱢ ᱠᱮᱫ, ᱪᱮᱫ ᱞᱮᱠᱟ ᱯᱮ ᱵᱩᱡᱷᱟᱹᱣ ᱠᱮᱫᱟ? ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱛᱮᱦᱮᱧᱟᱜ ᱵᱷᱤᱰᱤᱭᱳ ᱫᱚ ᱱᱤᱱᱟᱹᱜ ᱜᱟᱱ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱡᱤᱥᱩ ᱢᱟᱨᱟᱝ᱾